ᱦᱮᱞᱳ, ᱦᱟᱭ, ᱥᱟᱱᱟᱢ ᱠᱚᱜᱮ ᱡᱚᱦᱟᱨ ᱤᱧ ᱯᱟᱥᱴᱟ ᱠᱷᱚᱱ᱾ ᱟᱨ ᱛᱮᱦᱮᱧ ᱤᱧᱟᱹᱜ ᱟᱨᱦᱚᱸ ᱟᱨ ᱢᱤᱫᱴᱟᱝ ᱱᱟᱣᱟ ᱵᱞᱚᱜᱤᱝ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱚᱵᱮ ᱜᱟᱛᱮ ᱠᱚ, ᱛᱮᱦᱮᱧ ᱫᱚ ᱟᱞᱮ ᱟᱹᱛᱩ ᱥᱩᱨ ᱠᱟᱹᱴᱱᱤ ᱯᱚᱥᱤ ᱟᱹᱛᱩ ᱨᱮ ᱵᱚᱞ ᱮᱱᱮᱡ ᱦᱩᱭᱩᱜ ᱠᱟᱱᱟ᱾ ᱛᱚ ᱚᱸᱰᱮ ᱜᱮ ᱛᱮᱦᱮᱧ ᱫᱚ ᱵᱚᱞ ᱮᱱᱮᱡ ᱧᱮᱞ ᱵᱚ ᱪᱟᱞᱟᱜᱼᱟ᱾ ᱱᱚᱸᱰᱮ ᱜᱮ ᱟᱨᱦᱚᱸ ᱟᱨ ᱢᱤᱫᱴᱟᱝ ᱠᱟᱛᱷᱟᱧ ᱩᱭᱦᱟᱹᱨ ᱟᱯᱮ ᱠᱟᱱᱟ, ᱱᱟᱣᱟ ᱯᱮᱲᱟ ᱠᱚ ᱚᱠᱚᱭ ᱡᱩᱫᱤ ᱤᱧᱟᱹᱜ ᱪᱮᱱᱮᱞ ᱛᱮᱵᱚ ᱦᱮᱡ ᱥᱮᱴᱮᱨ ᱟᱠᱟᱱᱟ, ᱛᱚᱵᱮ ᱫᱚ ᱪᱮᱱᱮᱞ ᱛᱟᱵᱚ ᱱᱤᱦᱟᱹᱛᱤ ᱥᱟᱵᱥᱠᱨᱟᱭᱤᱵ ᱠᱟᱛᱮ ᱫᱚᱦᱚᱭ ᱢᱟ ᱟᱨ ᱵᱮᱞ ᱟᱭᱠᱚᱱ ᱚᱞ ᱨᱮ ᱫᱟᱵᱟᱣ ᱠᱟᱛᱮ ᱱᱳᱴᱤᱯᱷᱤᱠᱮᱥᱚᱱ ᱚᱞ ᱨᱮ ᱫᱟᱵᱟᱣ ᱠᱟᱛᱮ ᱫᱚᱦᱚ ᱠᱟᱜ ᱯᱮ᱾ ᱱᱚᱝᱠᱟ ᱜᱮ ᱡᱩᱫᱤ ᱟᱨᱦᱚᱸ ᱱᱟᱣᱟ ᱵᱷᱤᱰᱤᱭᱳ ᱠᱚ ᱦᱤᱡᱩᱜᱼᱟ, ᱡᱚᱛᱚ ᱠᱷᱚᱱ ᱞᱟᱦᱟ ᱨᱮᱯᱮ ᱧᱟᱢ ᱫᱟᱲᱮᱭᱟᱜᱼᱟ ᱟᱨ ᱯᱮ ᱧᱮᱞ ᱫᱟᱲᱮᱭᱟᱜᱼᱟ᱾ ᱛᱚᱵᱮ ᱫᱮᱞᱟ ᱵᱚ, ᱱᱤᱛᱚᱜ ᱚᱱᱟ ᱥᱩᱨ ᱨᱮᱜᱮ ᱢᱤᱱᱟᱹᱧᱟ᱾ ᱟᱫᱚ ᱯᱩᱰᱤᱭᱟᱹ ᱥᱮᱫ ᱵᱚ ᱥᱮᱴᱮᱨ ᱞᱮᱱ ᱜᱮ ᱛᱚᱵᱮ᱾ ᱛᱚᱵᱮ ᱫᱮᱞᱟ ᱵᱚ᱾ ଆଜି ଏଠି କମେଣ୍ଟ୍ରି ବକ୍ସରେ ଯୋଗ ଦେଇଛନ୍ତି, ଗତକାଲି ମଧ୍ୟ ଯୋଗ ଦେଇଥିଲେ, ଖୁବ ଭଲ ଲାଗିଲା। ସାମିଲ ହେବା ପାଇଁ ମୁଁ ନିବେଦନ କରିବି ବାଇ ବାଇ କିସ୍କୁ ଷ୍ଟାର, ବିଜି ଫୁଟବଲ ଟିମ୍ର ଅଧିନାୟକ। ᱚᱠᱚᱭ ᱵᱷᱟᱭᱨᱟᱞ ᱥᱟᱱᱟᱭᱮ ᱠᱟᱱᱟ ᱱᱤᱡᱮ᱾ ᱢᱮᱱᱠᱷᱟᱱ ᱪᱮᱫ ᱠᱚ ᱪᱤᱠᱟᱹᱭᱟ? ᱡᱟᱦᱟᱸᱭ ᱦᱚᱲ ᱵᱮᱥ ᱮ ᱠᱷᱮᱞ ᱠᱟᱱᱟ ᱩᱱᱤ ᱜᱮᱥᱮ ᱫᱟᱲᱮᱭᱟᱜᱼᱟᱭ᱾ ᱟᱵᱚ ᱢᱟ ᱵᱟᱵᱚ ᱨᱩᱣᱟᱹᱲ ᱫᱟᱲᱮᱭᱟᱜ ᱫᱚ ᱩᱱᱤ ᱢᱟ᱾ ନିଶ୍ଚିତ ଭାବେ କଂଗ୍ରାଚୁଲେସନ, ଶୁଭ ଶୁଭେଚ୍ଛା, ଅଲ୍ the best. ଏବଂ ଏଇ ଆଙ୍ଗେଲ ଟିକେ ରଖନ୍ତୁ, ଆଉ ଟିକେ ଭଲ କରି ଏପଟେ କ୍ୟାମେରା ସେଟ୍ ସାମାନ ଦେଇଥିବୁ ଆମ। ᱛᱚ ᱯᱩᱭᱞᱩ ᱨᱮ ᱟᱹᱵᱤᱱᱟᱜ ᱧᱩᱛᱩᱢ ᱠᱟᱹᱴᱤᱡ ᱟᱨ ᱫᱤᱥᱚᱢ ᱠᱟᱹᱴᱤᱡ ᱵᱤᱱ ᱞᱟᱹᱭᱟ᱾ ᱧᱩᱛᱩᱢ ᱛᱟᱹᱞᱤᱧ ᱫᱚ ᱢᱚᱱᱩ ᱴᱩᱰᱩ, ᱟᱹᱛᱩ ᱫᱚ ᱡᱩᱲ ᱪᱷᱚᱛᱚᱨ, ᱠᱮᱣᱚᱱᱡᱷᱚᱨ᱾ ᱠᱮᱣᱚᱱᱡᱷᱚᱨ ᱠᱚᱲᱟ ᱠᱟᱱᱟ ᱠᱤᱱ᱾ ᱛᱚ ᱱᱤᱥᱪᱤᱛ ᱨᱩᱯ ᱥᱮ ᱛᱮᱦᱮᱧ ᱟᱯᱮ ᱠᱷᱮᱞᱳᱱᱰ ᱠᱷᱮᱞᱳᱱᱰ ᱛᱮ ᱱᱚᱣᱟ ᱢᱩᱪᱟᱹᱫ ᱢᱮᱪ ᱨᱮᱯᱮ ᱥᱮᱴᱮᱨ ᱟᱠᱟᱱᱟ᱾ ᱢᱚᱱᱮ ᱨᱮ ᱪᱮᱫ ᱢᱮᱱᱟᱜᱼᱟ, ᱱᱚᱣᱟ ᱢᱮᱪ ᱟᱯᱮ ᱯᱮ ᱫᱟᱲᱮᱭᱟᱜᱼᱟ? ᱟᱞᱮ ᱡᱚᱛᱚ ᱠᱚᱲᱟ 100% ᱞᱮ ᱮᱢ ᱞᱮ ᱪᱮᱥᱴᱟᱭᱟ, ᱡᱟᱦᱟᱸ ᱞᱮᱠᱟ ᱟᱞᱮ ᱢᱟᱱᱮ ᱭᱮᱥᱴᱟᱨᱰᱮ ᱦᱚᱸ ᱞᱮ ᱜᱨᱩᱯ ᱪᱟᱢᱯᱤᱭᱟᱱ ᱟᱠᱟᱱᱟ, ᱛᱚ ᱟᱞᱮ ᱥᱠᱳᱨ ᱛᱮᱞᱮ ᱫᱟᱲᱮ ᱞᱮᱠᱟ ᱞᱮ ᱪᱮᱥᱴᱟ ᱞᱮᱜᱮ᱾ ᱟᱪᱪᱷᱟ, ᱟᱯᱮᱭᱟᱜ ᱴᱤᱢ ᱯᱟᱦᱴᱟ ᱠᱷᱚᱱ ᱚᱠᱚᱭ ᱥᱠᱳᱨᱟ ᱢᱮᱱᱛᱮ ᱟᱹᱵᱤᱱ ᱵᱤᱱ ᱟᱥᱚᱜ ᱠᱟᱱᱟ? ᱥᱠᱳᱨ ᱫᱚ ᱛᱟᱦᱞᱮ ᱠᱷᱩᱫᱤᱭᱟ ᱦᱟᱸᱥᱫᱟ ᱟᱨ ᱯᱨᱚᱥᱟᱱᱛ ᱥᱚᱨᱮᱱ᱾ ᱟᱪᱪᱷᱟ, ᱠᱷᱩᱫᱤᱭᱟ ᱟᱨ ᱯᱨᱚᱥᱟᱱᱛ᱾ ᱛᱚ ᱱᱚᱣᱟ ᱵᱟᱦᱨᱮ ᱨᱮ ᱡᱟᱦᱟᱸ ᱛᱤᱱ ᱨᱮ ᱱᱚᱣᱟ ᱵᱩᱴ ᱠᱚᱯᱮ ᱦᱚᱨᱚᱜ ᱜᱮᱭᱟ, ᱥᱚᱠᱥ ᱠᱚᱯᱮ ᱦᱚᱨᱚᱜ ᱜᱮᱭᱟ, ᱡᱟᱹᱨᱥᱤ ᱠᱚᱯᱮ ᱦᱚᱨᱚᱜ ᱜᱮᱭᱟ, ᱚᱱᱟ ᱟᱯᱮᱭᱟᱜ ᱦᱚᱨᱚᱜ ᱴᱷᱟᱶ ᱨᱮ ᱡᱟᱦᱟᱸ ᱨᱮᱯᱮ ᱥᱟᱯᱲᱟᱜ ᱠᱟᱱᱟ, ᱟᱯᱮ ᱠᱳᱪ ᱚᱸᱰᱮ ᱪᱮᱫ ᱢᱮᱱ ᱠᱟᱛᱮ ᱵᱷᱮᱡᱟ ᱟᱠᱟᱫ ᱯᱮᱭᱟ? ᱟᱞᱮ ᱠᱳᱪ ᱮ ᱢᱮᱱᱮᱫ ᱫᱚ, ᱢᱟᱱᱮ, ᱢᱮᱪ ᱴᱷᱤᱠ ᱦᱩᱭᱩᱜ ᱠᱟᱱᱟ, ᱵᱟᱠᱤ ᱥᱠᱳᱨ ᱵᱚᱞ ᱵᱟᱯᱮ ᱠᱚᱱᱵᱷᱟᱨᱴ ᱫᱟᱲᱮᱭᱟᱜ ᱠᱟᱱᱟ, ᱛᱚ ᱚᱱᱟ ᱪᱮᱫ ᱞᱮᱠᱟ ᱨᱮ, ᱢᱟᱱᱮ, ᱥᱠᱳᱨ ᱨᱮ ᱠᱚᱱᱵᱷᱟᱨᱴ ᱫᱟᱲᱮᱭᱟᱜ ᱯᱮ, ᱚᱱᱟᱜᱮ ᱟᱵᱚ ᱞᱟᱹᱜᱤᱫ ᱵᱮᱥᱴ᱾ ᱟᱨ ᱱᱚᱣᱟ ᱠᱟᱹᱴᱲᱤᱯᱟᱹᱥᱤ ᱟᱹᱛᱩ ᱪᱮᱫ ᱞᱮᱠᱟ ᱵᱩᱡᱷᱟᱹᱜ ᱠᱟᱱᱟ, ᱱᱚᱣᱟ ᱜᱨᱟᱣᱩᱱᱰ ᱪᱮᱫ ᱞᱮᱠᱟ ᱵᱩᱡᱷᱟᱹᱜ ᱠᱟᱱᱟ, ᱟᱨ ᱱᱚᱣᱟ ᱢᱟᱦᱚᱞ ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱱᱚᱣᱟ ᱛᱟᱞᱤᱧ ᱯᱩᱭᱞᱩ ᱫᱷᱟᱣ, ᱛᱚ ᱵᱚᱦᱩᱛ ᱨᱟᱹᱥᱠᱟᱹ ᱞᱤᱧ ᱵᱩᱡᱷᱟᱹᱣᱮᱫᱼᱟ, ᱟᱫᱚ ᱚᱱᱟ ᱵᱟᱹᱞᱤᱧ ᱞᱟᱹᱭ ᱫᱟᱲᱮᱭᱟᱜ ᱠᱟᱱᱟ᱾ ᱟᱹᱰᱤ ᱟᱭᱢᱟ ᱥᱟᱨᱦᱟᱣ᱾ ᱛᱚᱵᱮ ᱱᱚᱣᱟ ᱯᱨᱤ ᱢᱮᱪ ᱠᱚᱱᱯᱷᱟᱨᱮᱱᱥ ᱨᱮ ᱵᱤᱴᱤ ᱥᱩᱵᱷᱚᱫᱨᱟ ᱛᱟᱹᱠᱤᱱ ᱦᱚᱸ ᱢᱮᱱᱟᱜ ᱠᱤᱱᱟ᱾ ᱥᱩᱵᱷᱚᱫᱨᱟ, ᱢᱟ ᱟᱹᱵᱤᱱ ᱢᱤᱫ ᱵᱟᱨ ᱯᱚᱫ ᱠᱩᱞᱤ ᱠᱤᱱ ᱵᱤᱱ᱾ ᱱᱤᱦᱟᱹᱛᱤ᱾ ᱢᱤᱫᱴᱮᱱ ᱡᱤᱱᱤᱥ ᱤᱧ ᱠᱩᱞᱤ ᱵᱤᱱᱟ, ᱢᱮᱪ ᱨᱮ ᱜᱳᱞ ᱠᱟᱛᱮᱱ ᱩᱭᱱᱟᱨ ᱵᱷᱟᱹᱜᱤ ᱥᱮ ᱯᱮᱱᱟᱞᱴᱤ ᱠᱤᱠ ᱨᱮ ᱩᱭᱱᱟᱨ ᱠᱟᱛᱮᱱ ᱵᱷᱟᱹᱜᱤ ᱵᱩᱡᱷᱟᱹᱜᱼᱟ? ᱥᱠᱳᱨ ᱟᱛᱮ ᱵᱷᱟᱹᱜᱤ ᱵᱩᱡᱷᱟᱹᱜᱼᱟ, ᱡᱟᱦᱟᱸ ᱟᱹᱞᱤᱧ ᱞᱤᱧ ᱵᱩᱡᱷᱟᱹᱣᱮᱫᱼᱟ, ᱛᱚ ᱪᱮᱥᱴᱟᱭᱟ ᱞᱮ ᱥᱠᱳᱨ ᱞᱟᱹᱜᱤᱫ᱾ ᱟᱪᱪᱷᱟ, ᱴᱷᱤᱠ ᱜᱮᱭᱟ᱾ ᱟᱹᱵᱤᱱ ᱢᱤᱫᱴᱮᱱ ᱠᱮᱯᱴᱮᱱ ᱥᱟᱶᱛᱮ ᱵᱷᱟᱭᱨᱟᱞ ᱯᱞᱮᱭᱟᱨ ᱠᱟᱱᱟ ᱵᱤᱱ᱾ ᱡᱮᱛᱮ ᱵᱮᱞᱮ ᱵᱤ ᱟᱵᱚ ᱤᱱᱴᱟᱨᱱᱮᱴ ᱵᱚᱱ ᱠᱷᱩᱞᱟᱹᱭᱟ, ᱟᱹᱵᱤᱱᱟᱜ ᱚᱱᱟ ᱠᱷᱮᱞ ᱨᱮᱱᱟᱜ ᱫᱟᱜ ᱜᱮ ᱦᱤᱡᱩᱜ ᱠᱟᱱᱟ᱾ ᱛᱚ ᱟᱜᱟᱢᱤ ᱡᱩᱵᱚ ᱯᱤᱲᱦᱤ ᱞᱟᱹᱜᱤᱫ ᱡᱟᱦᱟᱸᱭ ᱟᱵᱚᱱᱟᱜ ᱵᱟᱹᱭ ᱵᱟᱹᱭ ᱛᱮᱠᱚ ᱦᱟᱨᱟᱜ ᱠᱟᱱᱟ, ᱦᱟᱨᱟ ᱨᱟᱠᱟᱵ ᱠᱚᱲᱟ ᱠᱚ ᱪᱮᱫ ᱵᱤᱱ ᱢᱮᱛᱟ ᱠᱚᱣᱟ? ᱟᱹᱞᱤᱧ ᱞᱤᱧ ᱢᱮᱱᱟ, ᱡᱟᱦᱟᱸ ᱛᱤᱱᱟᱹᱜ ᱜᱨᱟᱥ ᱨᱩᱴ ᱢᱮᱱᱟᱜᱼᱟ, ᱚᱸᱰᱮ ᱠᱷᱚᱱ ᱠᱚ ᱮᱛᱚᱦᱚᱵ ᱢᱟ᱾ ᱜᱤᱫᱽᱨᱟᱹ ᱟᱱᱰᱟᱨ 16, 17 ᱮᱡᱽ, ᱛᱚ ᱟᱞᱚ ᱠᱚ ᱟᱹᱲᱤᱥᱚᱜ ᱢᱟ ᱠᱤ ᱵᱟᱝ ᱦᱟᱨᱟᱣ ᱱᱟᱞᱮ ᱢᱮᱱᱛᱮ᱾ ᱱᱮᱠᱥᱴ ᱵᱟᱨ ᱟᱠᱚ ᱠᱚ ᱴᱨᱟᱭ ᱢᱟ, ᱱᱤᱦᱟᱹᱛ ᱠᱚ ᱫᱟᱲᱮᱭᱟᱜᱼᱟ᱾ ᱟᱨ ᱢᱤᱫᱴᱮᱱ ᱠᱚᱥᱪᱮᱱ, ᱠᱮᱯᱴᱮᱱ ᱦᱩᱭ ᱞᱮᱱᱠᱷᱟᱱ ᱯᱩᱭᱞᱩ ᱚᱱᱠᱟ ᱟᱹᱵᱤᱱᱟᱜ ᱢᱟᱭᱤᱱᱰ ᱪᱮᱫ ᱦᱩᱭ ᱞᱮᱱᱟ ᱠᱤ ᱪᱮᱫ ᱵᱤᱱ ᱟᱹᱜᱩ ᱞᱟᱜᱼᱟ ᱵᱤᱪᱟᱨ ᱡᱮ ᱟᱹᱵᱤᱱ ᱠᱮᱯᱴᱮᱱᱥᱤᱯ ᱤᱫᱤ ᱫᱟᱲᱮᱭᱟᱜᱼᱟ? ᱠᱮᱯᱴᱮᱱᱥᱤᱯ ᱤᱫᱤ ᱟᱹᱰᱤ ᱢᱩᱥᱠᱤᱞ ᱡᱤᱱᱤᱥ ᱠᱟᱱᱟ᱾ ᱵᱟᱝᱟ, ᱟᱹᱞᱤᱧ ᱠᱳᱪ ᱢᱮᱱ ᱠᱮᱜᱼᱟᱭ, ᱡᱮᱦᱮᱛᱩ ᱟᱢ ᱫᱚ ᱢᱟᱨᱮ ᱯᱞᱮᱭᱟᱨ ᱠᱟᱱᱟᱢ, ᱛᱚ ᱟᱢ ᱜᱮ ᱠᱮᱯᱴᱮᱱ ᱛᱟᱦᱮᱱ ᱢᱮ ᱟᱨ ᱛᱷᱚᱲᱟ ᱠᱟᱹᱴᱤᱡ ᱵᱩᱡᱷᱟᱹᱣ ᱞᱟᱹᱜᱤᱫ ᱪᱮᱥᱴᱟᱭ ᱢᱮ ᱠᱤ ᱵᱟᱝᱜᱮ ᱟᱵᱚ ᱫᱚ ᱵᱮᱥ ᱵᱚᱱ ᱮᱱᱮᱡᱼᱟ ᱟᱨ ᱵᱮᱥ ᱠᱷᱮᱞ ᱠᱟᱛᱮ ᱵᱚ ᱫᱟᱲᱮᱭᱟᱜ ᱢᱟ᱾ ᱟᱪᱪᱷᱟ, ᱢᱟᱱᱮ ᱟᱱᱰᱟᱨᱥᱴᱮᱱᱰᱤᱝ ᱟᱹᱵᱤᱱ ᱴᱷᱮᱱ ᱚᱱᱟ ᱪᱤᱡᱽ ᱢᱮᱱᱟᱜᱼᱟ, ᱛᱚ ᱟᱹᱰᱤ ᱵᱷᱟᱹᱜᱤ ᱠᱟᱛᱷᱟ ᱵᱤᱱ ᱞᱟᱹᱭ ᱠᱟᱜᱼᱟ᱾ ᱢᱤᱫᱴᱟᱝ ᱟᱱᱰᱟᱨᱥᱴᱮᱱᱰᱤᱝ ᱟᱨ ᱢᱤᱫᱴᱟᱝ ᱠᱚᱱᱴᱨᱳᱞ ᱡᱤᱱᱤᱥ ᱡᱩᱫᱤ ᱵᱟᱭ ᱛᱟᱦᱮᱱᱟ, ᱢᱤᱫᱴᱟᱝ ᱠᱮᱯᱴᱮᱱ ᱦᱩᱭᱩᱜ ᱦᱚᱸ ᱟᱹᱰᱤ ᱰᱤᱯᱷᱤᱠᱟᱞᱴ ᱜᱮᱭᱟ᱾ ᱛᱚ ᱢᱟᱲᱟᱝ ᱥᱮᱱ ᱞᱟᱦᱟ ᱫᱚ᱾ ᱟᱹᱰᱤ ᱟᱭᱢᱟ ᱥᱟᱨᱦᱟᱣ᱾ ᱛᱚ ᱡᱟᱹᱥᱛᱤ ᱚᱠᱛᱚ ᱵᱟᱝ ᱦᱟᱛᱟᱣ ᱠᱟᱛᱮ, ᱠᱚᱝᱜᱨᱟᱪᱩᱞᱮᱥᱚᱱ, ᱚᱞ ᱫᱟ ᱵᱮᱥᱴ᱾ ᱟᱹᱵᱤᱱᱟᱜ ᱛᱟᱲᱟᱢ ᱰᱟᱦᱟᱨ ᱨᱮ ᱵᱟᱦᱟ ᱫᱟᱜ ᱜᱮ ᱡᱟᱹᱲᱤ ᱢᱟ᱾ Thank you. Match ᱢᱟᱲᱟᱝ ᱨᱮ ᱨᱮᱱᱟᱜ ᱱᱚᱣᱟ ᱠᱷᱮᱞ ᱨᱮᱱᱟᱜ ᱨᱮᱛᱮᱫ, ᱡᱟᱦᱟᱸ ᱪᱮ ᱮᱱᱮᱡ ᱮᱱᱮᱡ ᱛᱮ ᱛᱮᱦᱮᱧ ᱱᱚᱣᱟ ᱥᱮᱠᱮᱱᱰ ᱥᱮᱢᱤᱯᱷᱟᱭᱱᱟᱞ ᱢᱮᱪ ᱨᱮᱠᱤᱱ ᱮᱱᱮᱡ ᱥᱮᱴᱮᱨ ᱟᱠᱟᱱᱟ ᱵᱟᱭ ᱵᱟᱭ ᱠᱤᱥᱠᱩ ᱥᱴᱟᱨ FC ᱵᱤᱡᱤ ᱯᱷᱩᱴᱵᱚᱞ ᱴᱤᱢ᱾ ᱟᱨ ᱱᱚᱣᱟ ᱴᱤᱢ ᱨᱮᱱ ᱟᱹᱜᱩᱣᱟᱹᱱᱫᱟᱨ ᱟᱹᱞᱤᱧ ᱥᱟᱞᱟᱜ ᱢᱮᱱᱟᱜ ᱠᱤᱱᱟ ᱡᱚᱲᱟᱣ ᱨᱮ ᱱᱚᱣᱟ ᱯᱨᱤ ᱢᱮᱪ ᱠᱚᱱᱯᱷᱟᱨᱮᱱᱥ ᱨᱮ᱾ ᱛᱚ ᱠᱚᱝᱜᱨᱟᱪᱩᱞᱮᱥᱚᱱ᱾ ᱟᱨ ᱯᱩᱭᱞᱩ ᱨᱮ ᱟᱹᱵᱤᱱᱟᱜ ᱧᱩᱛᱩᱢ ᱟᱨ ᱚᱠᱟ ᱠᱷᱚᱱᱟᱜ ᱵᱤᱱ ᱦᱮᱡ ᱟᱠᱟᱱᱟ, ᱟᱹᱛᱩ ᱚᱠᱟᱨᱮ, ᱚᱱᱟ ᱵᱤᱱ ᱞᱟᱹᱭᱟ᱾ ᱟᱹᱞᱤᱧᱟᱜ ᱧᱩᱛᱩᱢ ᱦᱩᱭᱩᱜ ᱠᱟᱱᱟ ᱯᱨᱚᱥᱟᱫᱽ ᱦᱮᱢᱵᱨᱚᱢ, ᱛᱟᱨᱤᱱ ᱵᱟᱹᱥᱤ ᱠᱷᱚᱱ ᱞᱤᱧ ᱦᱮᱡ ᱟᱠᱟᱱᱟ᱾ ᱟᱪᱪᱷᱟ, ᱛᱮᱦᱮᱧᱟᱜ ᱱᱚᱰᱮᱱᱟᱜ ᱢᱟᱦᱚᱞ ᱪᱮᱫ ᱞᱮᱠᱟ ᱵᱩᱡᱷᱟᱹᱜ ᱠᱟᱱᱟ? ᱛᱮᱦᱮᱧᱟᱜ ᱢᱟᱦᱚᱞ ᱡᱚᱛᱚ ᱯᱩᱨᱟᱹ ᱪᱟᱹᱨᱤ ᱠᱚᱨᱮ ᱱᱩᱠᱩ ᱠᱚ ᱵᱷᱤᱲ ᱟᱠᱟᱱ ᱜᱮᱭᱟ, ᱧᱮᱞ ᱦᱚᱸ ᱵᱮᱥ ᱜᱮ ᱵᱩᱡᱷᱟᱹᱜ ᱠᱟᱱᱟ᱾ ᱟᱪᱪᱷᱟ, ᱴᱷᱤᱠ ᱜᱮᱭᱟ, ᱱᱚᱰᱮ ᱜᱮ ᱛᱟᱦᱮᱱ ᱵᱤᱱ᱾ ᱟᱫᱚ ᱛᱮᱦᱮᱧᱟᱜ ᱱᱚᱣᱟ ᱢᱮᱪ ᱨᱮ ᱥᱟᱯᱲᱟᱣ ᱪᱮᱫ ᱞᱮᱠᱟ ᱢᱮᱱᱟᱜᱼᱟ? ᱥᱟᱯᱲᱟᱣ ᱵᱮᱥ ᱜᱮᱭᱟ, ᱠᱚᱢᱵᱤᱱᱮᱥᱚᱱ ᱦᱚᱸ ᱴᱷᱤᱠ ᱜᱮᱭᱟ, ᱠᱤᱱᱛᱩ ᱟᱞᱮ ᱞᱮ ᱵᱷᱟᱹᱵᱤᱭᱮᱫᱼᱟ ᱪᱮᱥᱴᱟ ᱧᱚᱜ ᱟᱞᱮ ᱮᱛᱚᱦᱚᱵ ᱥᱮᱫ ᱞᱟᱹᱜᱤᱫ᱾ ᱟᱪᱪᱷᱟ, ᱡᱟᱦᱟᱸ ᱴᱤᱢ ᱨᱮ ᱠᱮᱯᱴᱮᱱ ᱨᱮᱭᱟᱜ ᱢᱤᱫᱴᱟᱝ ᱫᱟᱭᱤᱛᱛᱚ ᱦᱤᱡᱩᱜᱼᱟ, ᱵᱷᱟᱨ ᱵᱚᱡᱷᱟ ᱵᱤᱱ ᱜᱚᱜᱟ, ᱩᱱ ᱡᱚᱦᱚᱜ ᱟᱹᱵᱤᱱᱟᱜ ᱡᱟᱦᱟᱸ ᱵᱚᱦᱚᱜ ᱨᱮ ᱪᱮᱫ ᱞᱮᱠᱟ ᱵᱚᱞᱚᱱᱟ, ᱪᱮᱫ ᱞᱮᱠᱟ ᱩᱭᱦᱟᱹᱨ ᱵᱤᱪᱟᱹᱨ ᱦᱤᱡᱩᱜᱼᱟ? ᱤᱧᱟᱹᱜ ᱫᱚ ᱠᱟᱹᱴᱤᱡ ᱱᱟᱥᱮ ᱵᱚᱨᱚ ᱫᱷᱟᱨᱟ ᱦᱚᱸ ᱵᱩᱡᱷᱟᱹᱜ ᱜᱮᱭᱟ᱾ ᱴᱤᱢ ᱡᱟᱦᱟᱸ ᱛᱤᱱᱟᱹᱜ ᱛᱟᱦᱞᱮ ᱢᱮᱱᱟᱜ ᱠᱚᱣᱟ ᱯᱞᱮᱭᱟᱨ, ᱛᱟᱦᱞᱮ ᱤᱧ ᱪᱮᱛᱟᱱ ᱨᱮ ᱫᱟᱭᱤᱛᱛᱚ ᱛᱟᱦᱮᱱᱟ ᱟᱨ ᱟᱹᱞᱤᱧ ᱞᱤᱧ ᱵᱷᱩᱞᱟ, ᱟᱹᱰᱤ ᱢᱟᱨᱟᱝ ᱵᱷᱩᱞ ᱦᱩᱭᱩᱜᱼᱟ᱾ ᱟᱪᱪᱷᱟ, ᱱᱚᱣᱟ ᱢᱮᱪ ᱨᱮ ᱯᱨᱮᱰᱤᱠᱥᱚᱱ ᱛᱤᱱᱟᱹᱜ ᱯᱮ ᱫᱚᱦᱚ ᱠᱟᱜᱼᱟ, ᱛᱤᱱᱟᱹᱜ ᱯᱮ ᱜᱳᱞᱟ ᱢᱮᱱᱛᱮ ᱯᱮ ᱵᱩᱡᱷᱟᱹᱣᱮᱫᱼᱟ? ᱚᱱᱠᱟ ᱢᱟ ᱵᱟᱭ ᱞᱟᱹᱭ ᱫᱟ, ᱮᱱᱮᱡ ᱵᱷᱤᱛᱟᱹᱨ ᱨᱮ ᱢᱟ ᱡᱟᱦᱟᱸ ᱜᱮ ᱪᱮᱥᱴᱟ ᱦᱩᱭᱩᱜᱼᱟ᱾ ᱟᱪᱪᱷᱟ, ᱴᱷᱤᱠ ᱜᱮᱭᱟ᱾ ᱛᱚᱵᱮ ᱵᱤᱴᱤ ᱥᱩᱵᱷᱚᱫᱨᱟ ᱦᱚᱸ ᱢᱮᱱᱟᱭᱟ᱾ ᱵᱤᱴᱤ ᱥᱩᱵᱷᱚᱫᱨᱟ ᱯᱟᱦᱴᱟ ᱠᱷᱚᱱᱟᱜ ᱢᱤᱫ ᱵᱟᱨ ᱠᱩᱠᱞᱤ ᱛᱟᱦᱮᱱᱟ᱾ ᱟᱹᱞᱤᱧᱟᱜ ᱯᱩᱭᱞᱩ ᱠᱩᱠᱞᱤ ᱛᱟᱦᱮᱱ ᱠᱟᱱᱟ, ᱢᱤᱫᱴᱮᱱ ᱠᱮᱯᱴᱮᱱ ᱦᱤᱥᱟᱹᱵ ᱛᱮ ᱡᱩᱫᱤ ᱢᱤᱫᱴᱮᱱ ᱯᱞᱮᱭᱟᱨ ᱵᱟᱭ ᱠᱷᱮᱞ ᱫᱟᱲᱮᱭᱟᱜ ᱠᱟᱱᱟ, ᱛᱟᱦᱞᱮ ᱟᱹᱵᱤᱱ ᱪᱮᱫ ᱞᱮᱠᱟ ᱩᱱᱤ ᱵᱤᱱ ᱠᱚᱱᱵᱷᱤᱱᱥ ᱠᱟᱛᱮ ᱱᱚᱣᱟ ᱢᱚᱭᱫᱟᱱ ᱛᱮᱵᱤᱱ ᱟᱹᱜᱩᱭᱮᱭᱟ? ᱚᱱᱠᱟᱜᱮ ᱪᱮᱥᱴᱟ ᱦᱩᱭᱩᱜᱼᱟ, ᱡᱟᱦᱟᱸ ᱜᱮ ᱵᱤᱱ ᱢᱮᱱᱟ, ᱥᱟᱯᱳᱨᱴ ᱫᱚ ᱵᱟᱝᱟ, ᱡᱚᱛᱚ ᱦᱚᱲᱟᱜ ᱥᱟᱯᱳᱨᱴ ᱛᱮ ᱥᱟᱯᱳᱨᱴ ᱦᱩᱭᱩᱜᱼᱟ᱾ ᱟᱭᱢᱟ ᱥᱟᱨᱦᱟᱣ, ᱱᱚᱰᱮ ᱜᱮᱵᱚ ᱛᱷᱩᱠᱟᱹᱢᱟ ᱱᱚᱣᱟ ᱯᱨᱤ ᱢᱮᱪ ᱨᱮ᱾ ᱠᱚᱝᱜᱨᱟᱪᱩᱞᱮᱥᱚᱱ ᱟᱵᱤᱱᱟ, ᱚᱞ ᱫᱤ ᱵᱮᱥᱴ᱾ ᱢᱟᱨᱟᱝ ᱵᱩᱨᱩ DTG sound and tent house, ᱠᱟᱞᱤᱯᱩᱥ, ᱯᱩᱭᱥᱟᱹ ᱠᱚᱢᱟ ᱱᱤᱭᱟᱹ ᱫᱷᱟᱣ ᱫᱚ ᱵᱟᱞᱮ ᱮᱢᱟ ᱵᱤᱱᱟ᱾ ᱟᱨ ᱢᱟᱱᱚᱛ ᱵᱚᱱ ᱪᱟᱞ ᱠᱤᱱᱟ ᱟᱵᱚ ᱠᱚ ᱥᱟᱫᱮᱨᱤᱭᱟᱹ ᱢᱟᱢᱚ ᱛᱟᱹᱠᱤᱱ, ᱵᱷᱚᱫᱮᱥᱚᱨ ᱢᱟᱢᱚ ᱛᱟᱹᱠᱤᱱ, ᱫᱷᱚᱱᱮᱥᱚᱨ ᱴᱩᱰᱩ, ᱡᱳᱨᱫᱟᱨ ᱛᱤ ᱵᱚ ᱛᱷᱟᱭᱟ᱾ ᱢᱮᱛᱟᱜ ᱜᱮᱭᱟ ᱛᱟᱦᱞᱮ ᱢᱟᱢᱚ, ᱡᱟᱦᱟᱸ ᱛᱮᱦᱮᱧ ᱟᱞᱮ ᱥᱟᱞᱟᱜ ᱡᱚᱲᱟᱣ ᱠᱟᱛᱮ ᱱᱚᱣᱟ ᱠᱟᱹᱛᱨᱤᱯᱩᱥᱤ ᱴᱩᱨᱱᱟᱢᱮᱱᱴ ᱨᱮᱭᱟᱜ ᱢᱟᱹᱱ ᱠᱤᱱ ᱵᱟᱲᱦᱟᱣ ᱠᱟᱜᱼᱟ᱾ ᱥᱚᱱᱫᱷᱟᱲ ᱥᱮ ᱵᱟᱦᱟ ᱛᱷᱩᱯᱱᱟᱜ ᱵᱚ ᱪᱟᱞ ᱠᱤᱱᱟ, ᱥᱟᱶᱛᱮ ᱜᱩᱞᱟᱹᱨ ᱜᱟᱢᱪᱷᱟ ᱵᱚ ᱟᱨᱟᱣ ᱠᱤᱱᱟ᱾ ᱩᱱᱟᱹᱜ ᱥᱟᱸᱜᱮ ᱵᱷᱟᱬᱡᱟ ᱢᱮᱱᱟᱜ ᱞᱮᱭᱟ ᱟᱨ ᱢᱤᱫᱴᱟᱜ ᱜᱮᱭᱟ ᱛᱟᱞᱮ ᱢᱟᱢᱚ᱾ ᱡᱟᱭᱦᱳᱠ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟᱢᱚ ᱛᱟᱹᱠᱤᱱ ᱛᱮᱦᱮᱧ ᱥᱮᱴᱮᱨ ᱠᱟᱛᱮ ᱱᱚᱰᱮ ᱜᱚᱲᱚ ᱠᱤᱱ ᱮᱢ ᱟᱠᱟᱫᱼᱟ, ᱥᱚᱯᱚᱦᱚᱫ ᱠᱤᱱ ᱮᱢ ᱟᱠᱟᱫᱼᱟ, ᱚᱱᱟ ᱠᱷᱟᱹᱛᱤᱨ ᱟᱞᱮ ᱢᱟᱢᱚ ᱛᱟᱹᱠᱤᱱᱟᱜ ᱡᱟᱸᱜᱟ ᱵᱩᱴᱟᱹ ᱨᱮ ᱚᱛ ᱡᱟᱯᱟᱜ ᱥᱮ ᱢᱟᱞᱟᱯᱷᱟᱝ ᱜᱚᱰ ᱡᱚᱦᱟᱨ᱾ ᱥᱚᱱᱢᱟᱱ ᱥᱚᱵᱷᱟ ᱥᱩᱠᱷᱱᱟ ᱵᱚᱛᱚᱞ ᱠᱤᱱᱟ ᱥᱟᱶᱛᱮ ᱜᱩᱞᱟᱹᱨ ᱜᱟᱢᱪᱷᱟ᱾ ᱟᱹᱰᱤ ᱡᱳᱨᱫᱟᱨ ᱛᱤ ᱛᱷᱟᱭᱚ ᱛᱟᱵᱚᱱ᱾ ଏବଂ ଯେଉଁ ଟିମ୍ଟି red and black colour jersey ପରିଧାନ କରିଛନ୍ତି, ସେ ଟିମ୍ଟି ହେଉଛି ବାଏ ବାଏ କିସ୍କୁ ଷ୍ଟାର ଏଫ୍ସି। ସୁନ୍ଦର ଚିତ୍ତାକର୍ଷକ ମ୍ୟାଚ୍। ପ୍ରଥମାର୍ଦ୍ଧରେ ଯେଉଁଭଳି ଭାବରେ ଆପଣ ମ୍ୟାଚ୍ ଦେଖୁଥିଲେ, ସେକେଣ୍ଡ ହାଫ୍ରେ ବି ତାଠୁ ଅତି ସୁନ୍ଦର ଚିତ୍ତାକର୍ଷକ ମ୍ୟାଚ୍ ଆପଣମାନେ ଦେଖିପାରୁଛନ୍ତି। ବର୍ତ୍ତମାନ ମାନୁ, ଓ ମାଇ ଗଡ୍, ଲଭଲି ଗୋଲକିପିଂ ଦେଖିବା ପାଇଁ ମିଳିଥିଲା, କିନ୍ତୁ ବାର ବାର ଆଟାକ୍ ପରେ ବି ସଫଳ ହେଇପାରି ନାହିଁ ଟିମ୍ ବେବି ଏଫ୍ସି। ଏବଂ ଏଥି ସହିତ ଜର୍ସି ନମ୍ବର 10 ଧୀରେ ଧୀରେ କରିକି ବଲଟିକୁ ନେଇକି ଯାଇଛନ୍ତି ସବିର ସିଧା ଗୋଲ ଲାଇନ ବାହାରକୁ ଏବଂ ଗୋଲ କିକ୍ର ସୁଯୋଗ ନେବ ଟିମ୍ ବେବି ଏଫ୍ସି। ସୁନ୍ଦର ଗୋଲ କିକ୍, ଜର୍ସି ନମ୍ବର 6 ସୁନ୍ଦର ରିସିଭ୍ ସହିତ ଆଗକୁ ବଢିଛି ଟିମ୍ ବେବି ଏଫ୍ସି। ଧୀରେ ଧୀରେ କରିକି ହାଫ୍ ଲାଇନ କ୍ରସ୍ କରିକି ଲମ୍ବା ସ୍ରୋତର ଧାରାକୁ ଆଗକୁ ବଢିବା ପାଇଁ ଚେଷ୍ଟା। ତା ପୂର୍ବରୁ ଜର୍ସି ନମ୍ବର 77 ମାତା ବଲଟିକୁ କ୍ଲିୟର କରିଦେଇଥିଲେ। ହୋଲ୍ଡିଂ ଅଫ the opponent, ଟାଣିକି ରଖିବା ପାଇଁ ଚେଷ୍ଟା କରାଯାଇଥିଲା ପ୍ଲେୟାରଙ୍କୁ ଏବଂ ଫ୍ରି କିକ୍ର ସୂଚନା। ତା ପୂର୍ବରୁ ମଞ୍ଚରେ ମଞ୍ଚାସୀନ ହୋଇଥିବା ସମସ୍ତ ଅତିଥି ବୃନ୍ଦଙ୍କୁ ଭାଷ୍ୟକାର ମଞ୍ଚ ତରଫରୁ ଅନେକ ଅନେକ ଧନ୍ୟବାଦ ପ୍ରଦାନ କରିବୁ ଏବଂ ବ୍ୟସ୍ତବହୁଳତା ସମୟ ମଧ୍ୟରୁ ଆମକୁ ସମୟ ଦେଇଥିବାରୁ ଆମେ ଧନ୍ୟ ମନେ କରୁଅଛୁ। ସୁନ୍ଦର ରିସିଭ୍ ସହିତ ଜର୍ସି ନମ୍ବର 7 ନିଜ ନିୟନ୍ତ୍ରଣରେ ବଲଟିକୁ ରଖିଛନ୍ତି ଏବଂ ଏଥି ସହିତ ବର୍ତ୍ତମାନ holding of the opponent, free କିକ୍ର ସୁଯୋଗ ଦେଖିବା ପାଇଁ ମିଳିବ ଏବଂ ବାଏ ବାଏ କିସ୍କୁ ଷ୍ଟାରକୁ ବର୍ତ୍ତମାନ ଫ୍ରି କିକ୍ର ସୂଚନା ମିଳିଛି, ଯାହାକି ଆଉ ଏକ ବଡ଼ ସୁଯୋଗ ସୃଷ୍ଟି କରୁଛି। ଏବଂ ବର୍ତ୍ତମାନ ଫ୍ରି କିକ୍ ପାଇଁ ପୁରାପୁରି ପ୍ରସ୍ତୁତ। ଅପର ଚେଷ୍ଟରେ ବଲକୁ କଣ୍ଟ୍ରୋଲ କରିବା ସତ୍ତ୍ୱେ ଦେବୀ ଏଫ୍ସି ଆଗକୁ ବଢ଼ିବା ପାଇଁ ଚେଷ୍ଟା, କିନ୍ତୁ ବର୍ତ୍ତମାନ ଜର୍ସି ନମ୍ବର 7 ରୁ ଜର୍ସି ନମ୍ବର 17 ସୁରେଶ ପାଇଁ ବଲ। ସୁରେଶ ଷ୍ଟେପିଂ, ପଛପଟୁ ଷ୍ଟେପ୍ କରାଯାଇଛି ଏବଂ ଫ୍ରି କିକ୍ର ସୂଚନା ମିଳିବ ପୁନଶ୍ଚ ଟିମ୍ ବାଏ ବାଏ କିସ୍କୁ ଷ୍ଟାରଙ୍କୁ। ଜର୍ସି ନମ୍ବର 77 ମାତା। ᱟᱨ ᱦᱟᱱᱛᱮ ᱫᱚ ᱟᱹᱰᱤ ᱨᱟᱹᱥᱠᱟᱹ ᱜᱮ ᱦᱩᱭ ᱟᱸᱡᱚᱢᱚᱜ ᱠᱟᱱᱟ᱾ ᱦᱟᱱᱛᱮ ᱠᱷᱚᱱᱟᱜ ᱫᱚ ᱟᱹᱰᱤ ᱨᱟᱹᱥᱠᱟᱹ ᱜᱮ ᱟᱸᱡᱚᱢᱚᱜ ᱠᱟᱱᱟ, ᱰᱷᱩᱞ ᱛᱟᱥᱟ ᱟᱹᱰᱤ ᱛᱮᱫ ᱜᱮ ᱪᱟᱹᱞᱩ ᱟᱠᱟᱱᱟ ᱟᱨ ᱟᱠᱷᱲᱟ ᱫᱚ ᱩᱰᱩᱠ ᱩᱛᱟᱹᱨ ᱟᱠᱟᱱᱟ᱾ ᱜᱮ ᱢᱮᱱᱟᱜᱼᱟ᱾ ᱛᱚ ᱟᱫᱚ ᱠᱚ ᱮᱱᱮᱡ ᱠᱚ ᱪᱟᱵᱟ ᱠᱟᱛᱮ ᱢᱤᱫᱴᱟᱝ ᱴᱤᱢ ᱜᱮ ᱵᱟᱨᱭᱟ ᱜᱨᱩᱯ ᱨᱮ ᱪᱟᱢᱯᱤᱭᱟᱱ ᱞᱮᱱᱟᱭ᱾ ᱛᱚ ᱩᱱᱤᱜᱮ ᱯᱷᱟᱥᱴ ᱦᱚᱸ ᱥᱮᱠᱮᱱᱰ ᱦᱚᱸ ᱩᱱᱤᱜᱮ᱾ ᱟᱫᱚ ᱮᱱᱮᱡ ᱜᱮ ᱪᱮᱫ ᱞᱮᱠᱟ ᱠᱚ ᱮᱱᱮᱡ ᱠᱟᱱᱟ ᱪᱮ ᱵᱟᱝᱟ ᱮᱱᱛᱮᱫ, ᱟᱡᱟᱜ ᱟᱡᱟᱜ ᱛᱟᱭ ᱵᱟᱨᱭᱟ ᱢᱮᱱᱟᱜᱼᱟ᱾ ᱛᱚᱵᱮ ᱫᱮᱞᱟ ᱵᱚ ᱱᱤᱛᱚᱜ ᱫᱚ ᱟᱥᱮᱱ ᱯᱟᱦᱴᱟ ᱵᱚ ᱥᱮᱱ ᱞᱮᱱ ᱜᱮ᱾ ᱟᱫᱚ ᱱᱤᱭᱟᱹ ᱫᱷᱟᱣ ᱫᱚ ᱥᱩᱵᱷᱚᱫᱨᱟ ᱫᱤᱫᱤ ᱛᱟᱹᱠᱤᱱ ᱠᱤᱱ ᱦᱮᱡ ᱟᱠᱟᱱᱟ᱾ ᱱᱤᱭᱟᱹ ᱫᱷᱟᱣ ᱟᱹᱰᱤ ᱥᱩᱨ ᱠᱷᱚᱱ ᱧᱮᱞ ᱦᱩᱭᱩᱜ ᱠᱟᱱᱟ, ᱛᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱫᱚ ᱩᱱᱠᱤᱱ ᱥᱩᱨ ᱵᱚ ᱪᱟᱞᱟᱜᱼᱟ ᱟᱨ ᱵᱚ ᱧᱮᱞ ᱧᱚᱜ ᱠᱤᱱᱟ ᱡᱚᱛᱚ ᱦᱚᱲ ᱛᱮᱜᱮ᱾ ᱡᱟᱣ ᱫᱚ ᱠᱷᱟᱹᱞᱤ ᱢᱳᱵᱟᱭᱤᱞ ᱠᱚᱨᱮ ᱵᱚᱱ ᱧᱮᱞ ᱵᱟᱲᱟ ᱞᱮᱫ ᱠᱤᱱᱟ, ᱧᱮᱞ ᱜᱮ, ᱟᱲᱟᱝ ᱠᱚᱛᱮ ᱠᱤᱱ ᱵᱚᱱ ᱟᱸᱡᱚᱢ ᱞᱟᱜᱼᱟ᱾ ᱟᱫᱚ ᱱᱤᱭᱟᱹ ᱫᱷᱟᱣ ᱫᱚ 2 ମିନିଟ୍ ଭିତରେ ପଡ଼ିଆ ପ୍ରବେଶ କରନ୍ତୁ, ନହେଲେ ସେପଟେ ଆପଣ ᱵᱟᱠᱚ ᱮᱱᱮᱡᱟ, ᱵᱟᱠᱚ ᱮᱱᱮᱡᱟ ᱯᱟᱞᱮᱱ᱾ ᱚ ᱦᱚᱸ, ᱚᱯᱳᱱᱮᱱᱴ᱾ ᱚᱯᱳᱱᱮᱱᱴ ᱢᱟ ᱵᱟᱹᱱᱩᱜ ᱠᱚᱣᱟ, ᱟᱨ ᱪᱮᱫ ᱠᱚ ᱪᱤᱠᱟᱹᱭᱟ? ᱟᱯᱮ ᱜᱮ᱾ ᱵᱟᱝᱟ, ᱦᱟᱹᱠᱩ ᱵᱟᱝ ᱦᱟᱹᱠᱩ ᱯᱟᱞᱮᱱ᱾ ପଡ଼ିଆ ପ୍ରାଙ୍ଗଣରେ ଛିଡ଼ା ହେଇସାରିଛନ୍ତି, ଯେହେତୁ ଆଜିର ଏଇ ଗ୍ରାଣ୍ଡ ଫିନାଲେ ମ୍ୟାଚ୍ ଆମେ ଅତି ସୁରୁଖୁରୁରେ ଖେଳିବା ପାଇଁ ଚେଷ୍ଟା କରିଥିଲୁ। ଦୁଇ ଟିମ୍କୁ ଅନୁରୋଧ କରିବି, ଆପଣ ଲାଇନରେ ଛିଡ଼ା ହେଇଯିବା ଏବେ, ଲାଇନରେ ଛିଡ଼ା ହେଇଯିବା ଏବେ। ଆମ ଅତିଥିମାନେ ଯିବେ ଏବଂ ସମସ୍ତ ପ୍ଲେୟାର୍ସ ହାତ କରମର୍ଦ୍ଦନ ସହିତ ଆଶୀର୍ବାଦ କରିବେ। ଅତିଥି ଆମ ସମସ୍ତଙ୍କ ପ୍ରିୟ ଚିଫ୍ ଗେଷ୍ଟ ପୀତବାସ ଦଳେଇ ସାର୍, ପୂର୍ବତନ ଜିଲ୍ଲା ପରିଷଦ ଜୋନ୍ ନମ୍ବର 20, ତତ୍ସଙ୍ଗେ ସଙ୍ଗେ ଗେଷ୍ଟ ଅଫ୍ ଅନର, ନିମନ୍ତ୍ରିତ ଅତିଥି ଇଞ୍ଜିନିୟର ସଲକୁ ହେମ୍ବ୍ରମ, ଆସିଷ୍ଟାଣ୍ଟ ଏକ୍ଜିକ୍ୟୁଟିଭ ଇଞ୍ଜିନିୟର TS Rampur Bhawanipatna, ତତ୍ସଙ୍ଗେ ସଙ୍ଗେ କ୍ଷେତ୍ରବାସୀ ସୋହେନ ସାର୍, ଲେକ୍ଚର ଭୂପେଶ କୁମାର ମହାରଣା ସାର୍ ଅଛନ୍ତି, କାଳିଆହୋତା ଫାଣ୍ଡି ଅଧିକାରୀ। ବହୁତ ଖୁସି ଲାଗିଲା ସାର୍ ଆପଣଙ୍କର ଉପସ୍ଥିତି ପାଇଁ ଆଜି। ଗୋଟିଏ ପାର୍ଶ୍ୱ କରମର୍ଦ୍ଦନ କରି ସମସ୍ତଙ୍କ ସହିତ ପରିଚିତ ହେଉଛନ୍ତି। ସେପଟେ ଗଲେ ଟାୱାର ପାଇବନି। ସବୁବେଳେ କୁହାଯାଏ, ଆମ ଭଞ୍ଜ ଭୂମିରେ ଟାୱାର ନଥାଏ। ଟାୱାର ନଥିଲେ ଆମ ଭ୍ରାତୃତ୍ୱର ଭାବ ଅଧିକ ହୁଏ। ଓକେ, ଓକେ। ଆମେ ଫଟୋ ନେଇଯିବା ସାର୍। ଫଟୋ ସାର୍। ବହୁତ ଭଲ। ଏବଂ ଠିକ୍ କରିବେ ସାର୍, ବଲ୍ ଦେବେ, ଟିକେ ପ୍ରବେଶ ସ୍ପର୍ଶ କରି ମ୍ୟାଚକୁ ଟିକେ ଆମେ ଆରମ୍ଭ କରିଦେବା। ହରି ସାର୍, ହରି ସାର୍, ବଲ୍ ଦିଅନ୍ତୁ। ଆମେ ଆଗେ ଫଟୋ ସୁଟ୍, ଫଟୋ ସୁଟ୍। ଆମ ସମସ୍ତଙ୍କ ଏ ଟୁର୍ଣ୍ଣାମେଣ୍ଟକୁ ସ୍ପନ୍ସର କରିଛନ୍ତି ଏବଂ କମ୍ ବୟସରେ ଏତେ ବଡ଼ ଚାକିରି ପାଇବା, ଅଫିସର ହେବା କୌଣସି ଗୁଣରେ କମ୍ ନୁହଁ, କମ୍ କଥା ନୁହଁ। ବହୁତ ବହୁତ ଧନ୍ୟବାଦ। ତତ୍ପରେ ମୁଁ ନିବେଦନ କରିବି ରୂପେଶ କୁମାର ମହାନ୍ତ ସାର୍, ରୂପେଶ କୁମାର ମହାନ୍ତ ସାର୍ ଏପଟେ କିକ୍ କରିବେ ସାର୍। ସାଧାରଣତଃ ଫାଣ୍ଡି ଅଧିକାରୀ ରୂପେଶ କୁମାର ସାର୍। ଟିକେ ହୁଇସିଲ। ୟେସ୍, ଜୋରଦାର କରତାଳି, ୟେସ୍। ବହୁତ ବହୁତ ଧନ୍ୟବାଦ। ଇଏ ଚମତ୍କାର କିକ୍। ଏବଂ ᱱᱤᱭᱟᱹ ᱫᱷᱟᱣ ᱫᱚ ᱯᱩᱲᱤᱭᱟᱹ ᱠᱚ ᱟᱹᱰᱤ ᱪᱮᱦᱨᱟ ᱠᱚ ᱥᱟᱡᱟᱣ ᱟᱠᱟᱫᱼᱟ᱾ ᱟᱨ ᱜᱚᱴᱟ ᱯᱟᱲᱟ ᱵᱚᱱ ᱧᱮᱞᱟ ᱱᱤᱛᱚᱜ ᱫᱚ, ᱯᱩᱱ ᱯᱟᱥᱴᱟ ᱡᱟᱠᱮ ᱯᱩᱨᱟᱹ᱾ ᱱᱚᱛᱮ ᱠᱷᱚᱱ ᱵᱚᱱ ᱮᱦᱚᱵ ᱞᱮᱜᱮ, ᱧᱮᱞ ᱫᱟᱲᱮᱭᱟᱜ ᱠᱟᱱ ᱜᱮᱭᱟ ᱯᱮ ᱯᱟᱞᱮᱫ᱾ ᱚᱱᱟ ᱥᱮᱠᱮᱱᱰ ᱟᱥᱳᱥᱤᱭᱮᱥᱚᱱ ᱚᱱᱟ ᱯᱟᱦᱴᱟ ᱫᱚ᱾ ᱟᱨ ᱱᱚᱣᱟ ᱞᱮᱸᱜᱟ ᱫᱷᱟᱨᱮ ᱫᱷᱟᱨᱮ ᱛᱮ ᱱᱚᱝᱠᱟ ᱛᱮᱵᱚ ᱟᱹᱪᱩᱨᱚᱜᱼᱟ᱾ ᱱᱚᱛᱮ ᱨᱮ ᱢᱤᱫᱴᱟᱝ ᱜᱳᱞᱤ ᱯᱳᱥᱴ᱾ ᱟᱨ ᱱᱚᱝᱠᱟᱛᱮ ᱯᱩᱨᱟᱹ ᱟᱹᱪᱩᱨ ᱩᱛᱟᱹᱨᱚᱜᱼᱟ ᱵᱚ᱾ ᱱᱚᱣᱟ ᱯᱟᱥᱴᱟ ᱨᱮ ᱢᱮᱱᱟᱜᱼᱟ ᱟᱥᱳᱥᱤᱭᱮᱥᱚᱱ᱾ ᱟᱥᱳᱥᱤᱭᱮᱥᱚᱱ ᱠᱷᱚᱱ ᱟᱨᱚ ᱞᱮᱸᱜᱟ ᱯᱟᱦᱴᱟ ᱯᱩᱨᱟᱹ ᱜᱚᱴᱟ ᱠᱚ ᱥᱟᱡᱟᱣ ᱟᱠᱟᱜᱼᱟ᱾ ᱴᱟᱭᱤᱢ ᱦᱩᱭᱮᱱ ᱜᱮᱭᱟ, ᱤᱱᱠᱟᱹᱛᱮ 5:30 ᱟᱹᱭᱩᱵ ᱜᱚᱫᱚᱜ ᱠᱟᱱᱟ ᱱᱤᱛᱚᱜ᱾ ᱟᱫᱚ ᱟᱨᱦᱚᱸ ᱢᱩᱪᱟᱹᱫ ᱩᱭᱦᱟᱹᱨ ᱟᱵᱚᱱ ᱠᱟᱱᱟ, ᱪᱮᱱᱮᱞ ᱛᱟᱵᱚ ᱥᱟᱵᱥᱠᱨᱟᱭᱤᱵ ᱯᱮ ᱢᱟ ᱟᱨ ᱞᱟᱭᱤᱠ ᱯᱮ ᱢᱤᱫᱴᱟᱝ᱾ ᱵᱷᱤᱰᱤᱭᱳ ᱛᱟᱵᱚᱱ ᱧᱮᱞ ᱛᱟᱯᱮ ᱧᱮᱞᱮᱜᱼᱟ, ᱞᱟᱭᱤᱠ ᱵᱟᱯᱮ ᱞᱟᱭᱤᱠ ᱮᱜᱼᱟ᱾ ଆମ ଆବସେଣ୍ଟରେ ଖୁବ୍ ସୁନ୍ଦର ପରିଚାଳନା କରିଛନ୍ତି। ᱢᱳᱴᱤᱵᱷᱮᱥᱚᱱᱚᱜᱼᱟ ᱞᱮ᱾ ଧନ୍ୟବାଦ। ᱚᱱᱟ ᱨᱟᱹᱥᱠᱟᱹ ᱛᱮ ᱟᱨᱦᱚᱸ ᱵᱷᱤᱰᱤᱭᱳ ᱵᱮᱱᱟᱣ ᱥᱟᱱᱟ ᱞᱮᱭᱟ᱾ ᱛᱚᱵᱮ ᱫᱮᱞᱟ ᱵᱚᱱ ᱛᱮᱦᱮᱧᱟᱜ ᱵᱷᱤᱰᱤᱭᱳ ᱫᱚ ᱱᱚᱰᱮ ᱵᱚᱱ ᱢᱩᱪᱟᱹᱫ ᱠᱟᱜᱼᱟ᱾ ᱢᱟ ᱛᱚᱵᱮ ᱠᱷᱟᱱ ᱢᱩᱪᱟᱹᱫ ᱨᱮ ᱟᱨᱦᱚᱸ ᱫᱚᱦᱲᱟ ᱡᱚᱦᱟᱨ᱾